Go back, go back. Go back, go back, UCC, go back. Go back, go back. Arjun Murmu ᱨᱟᱡᱽᱡᱚ ᱥᱟᱫᱷᱟᱨᱚᱱ ᱥᱚᱢᱯᱟᱫᱚᱠ ᱢᱟᱥ ᱟᱨᱢᱤ᱾ ᱧᱩᱛᱩᱢ ᱛᱮᱜᱮ ᱤᱝᱨᱮᱡᱽ ᱫᱚ ᱱᱚᱣᱟ ᱵᱷᱟᱨᱚᱛ ᱫᱤᱥᱚᱢ ᱠᱷᱚᱱ ᱠᱚ ᱪᱟᱞᱟᱣ ᱠᱟᱱᱟ, ᱢᱮᱱᱠᱷᱟᱱ ᱤᱝᱨᱮᱡᱽ ᱚᱨᱥᱚᱝ ᱫᱚ ᱱᱤᱛ ᱦᱚᱸ ᱫᱤᱥᱚᱢ ᱨᱮ ᱧᱮᱞᱚᱜ ᱠᱟᱱ ᱜᱮᱭᱟ᱾ ᱵᱷᱟᱨᱚᱛ ᱥᱚᱨᱠᱟᱨ ᱡᱩᱫᱤ ᱤᱭᱩᱱᱤᱯᱷᱚᱨᱢ ᱥᱤᱵᱤᱞ ᱠᱳᱰ ᱞᱟᱹᱜᱩ ᱞᱟᱹᱜᱤᱫ ᱛᱮ ᱡᱳᱨᱫᱟᱨ ᱡᱳᱡᱚᱱᱟᱭ ᱪᱟᱹᱞᱩ ᱟᱠᱟᱫ, ᱫᱤᱥᱚᱢ ᱨᱮ ᱱᱚᱣᱟ ᱟᱹᱭᱤᱱ ᱞᱟᱹᱜᱩ ᱞᱮᱱᱠᱷᱟᱱ ᱟᱹᱫᱤᱵᱟᱹᱥᱤ ᱠᱚᱣᱟᱜ ᱟᱞᱟᱜᱽ ᱥᱚᱝᱥᱠᱨᱤᱛᱤ, ᱯᱚᱨᱚᱢᱯᱚᱨᱟ, ᱯᱚᱨᱤᱪᱚᱭ ᱟᱫᱷᱟᱨ ᱛᱮ ᱩᱱᱠᱩ ᱥᱚᱛᱚᱱᱛᱨᱚ ᱟᱨ ᱵᱟᱝ ᱥᱚᱥᱟᱥᱚᱱ ᱞᱮᱠᱟᱱᱟᱜ ᱡᱟᱦᱟᱸ ᱥᱚᱝᱵᱤᱫᱷᱟᱱᱤᱠ ᱚᱫᱷᱤᱠᱟᱨ ᱠᱚ ᱧᱟᱢ ᱟᱠᱟᱫ, ᱚᱱᱟ ᱡᱟᱭᱡᱩᱜᱽ ᱞᱟᱹᱜᱤᱫ ᱢᱩᱪᱟᱹᱫ ᱩᱛᱟᱹᱨᱚᱜ ᱛᱟᱠᱚᱣᱟ᱾ ᱟᱹᱫᱤᱵᱟᱹᱥᱤ ᱠᱚᱣᱟᱜ ᱚᱥᱛᱤᱛᱛᱚ ᱢᱩᱪᱟᱹᱫ ᱞᱟᱹᱜᱤᱫ ᱛᱮ ᱵᱷᱟᱨᱚᱛ ᱥᱚᱨᱠᱟᱨᱟᱜ ᱱᱚᱣᱟ ᱠᱩᱨᱩᱢᱩᱴᱩ ᱫᱚ ᱟᱞᱮ ᱟᱹᱰᱤ ᱠᱮᱴᱮᱡ ᱛᱮᱞᱮ ᱵᱤᱨᱳᱫᱷᱮᱜᱼᱟ᱾ ᱯᱚᱱᱚᱛ ᱠᱚ ᱵᱷᱩ ᱥᱚᱝᱥᱠᱟᱨ ᱟᱹᱭᱤᱱ ᱨᱮ ᱟᱹᱫᱤᱵᱟᱹᱥᱤ ᱫᱚᱞᱤᱛ ᱦᱚᱲ ᱠᱚ ᱥᱚᱛᱚᱱᱛᱨᱚ ᱚᱫᱷᱤᱠᱟᱨ ᱠᱚ ᱮᱢ ᱟᱠᱟᱫ ᱠᱚᱣᱟ᱾ ᱟᱹᱫᱤᱵᱟᱹᱥᱤ ᱠᱚ ᱤᱝᱨᱮᱡᱽ ᱥᱟᱞᱟᱜ ᱞᱟᱹᱲᱦᱟᱹᱭ ᱠᱟᱛᱮ ᱦᱟᱛ ᱦᱟᱹᱛᱤᱭᱟᱹᱨ ᱟᱛᱮ ᱞᱟᱹᱲᱦᱟᱹᱭ ᱠᱷᱟᱹᱛᱤᱨ SPT, CNT ᱞᱮᱠᱟᱱᱟᱜ ᱟᱹᱭᱤᱱ ᱟᱫᱷᱟᱨ ᱛᱮ, ᱟᱹᱭᱤᱱ ᱢᱟᱫᱽᱫᱷᱚᱢ ᱛᱮ ᱵᱷᱩ ᱥᱚᱢᱯᱚᱛᱤ ᱪᱮᱛᱟᱱ ᱨᱮ ᱚᱫᱷᱤᱠᱟᱨ ᱠᱚ ᱧᱟᱢ ᱟᱠᱟᱫ᱾ ᱢᱮᱱᱠᱷᱟᱱ ᱛᱮᱦᱮᱧ ᱠᱮᱱᱫᱨᱚ ᱥᱚᱨᱠᱟᱨ ᱱᱚᱣᱟ ᱱᱤᱭᱚᱢᱮ ᱞᱟᱹᱜᱩᱭᱮᱫᱼᱟ, ᱱᱚᱣᱟ ᱫᱚ ᱟᱹᱫᱤᱵᱟᱹᱥᱤ ᱪᱮᱛᱟᱱ ᱨᱮ ᱟᱹᱰᱤ ᱢᱟᱨᱟᱝ ᱠᱷᱟᱛᱨᱟ ᱠᱟᱱᱟ᱾ ᱳᱰᱤᱥᱟ ᱨᱮ 1956 ᱥᱟᱞ ᱨᱮ ᱡᱟᱦᱟᱸ ᱨᱮᱜᱩᱞᱮᱥᱚᱱ 2 ᱱᱚᱣᱟ ᱢᱮᱱᱟᱜᱼᱟ, ᱱᱚᱣᱟ ᱪᱮᱛᱟᱱ ᱨᱮᱦᱚᱸ ᱟᱹᱰᱤ ᱢᱟᱨᱟᱝ ᱠᱷᱟᱛᱨᱟ ᱧᱮᱞᱚᱜᱚᱜ ᱠᱟᱱᱟ᱾ ᱯᱮᱥᱟ ᱟᱹᱭᱤᱱ 1996, ᱡᱚᱝᱜᱚᱞ ᱡᱚᱢᱤ ᱚᱫᱷᱤᱠᱟᱨ 2005, RFC, TRR 2013, ᱱᱚᱝᱠᱟ ᱜᱮ ᱟᱭᱢᱟ ᱟᱹᱫᱤᱵᱟᱹᱥᱤ ᱥᱟᱶᱛᱮ ᱵᱤᱥᱮᱥ ᱠᱟᱭᱛᱮ ᱟᱹᱫᱤᱵᱟᱹᱥᱤ ᱚᱫᱷᱩᱥᱤᱛᱚ ᱚᱧᱪᱚᱞ ᱨᱮ ᱵᱚᱥᱵᱟᱥᱮᱫ ᱠᱚ ᱟᱵᱚ ᱢᱩᱲᱵᱟᱹᱥᱤ ᱠᱚᱣᱟᱜ ᱚᱫᱷᱤᱠᱟᱨ, ᱱᱚᱣᱟ ᱚᱫᱷᱤᱠᱟᱨ ᱮ ᱮᱢ ᱟᱠᱟᱫ ᱵᱚᱱᱟ᱾ ᱠᱮᱱᱫᱨᱚ ᱥᱚᱨᱠᱟᱨ ᱡᱩᱫᱤ ᱱᱚᱣᱟ ᱟᱹᱭᱤᱱ, ᱢᱮᱱᱫᱚ ᱟᱹᱫᱤᱵᱟᱹᱥᱤ ᱟᱨ ᱵᱟᱝ ᱢᱩᱲᱵᱟᱹᱥᱤ ᱠᱚᱣᱟᱜ ᱵᱮᱵᱚᱥᱛᱷᱟ ᱪᱮᱛᱟᱱ ᱨᱮ ᱟᱠᱚᱣᱟᱜ ᱵᱮᱵᱚᱥᱛᱷᱟ ᱠᱷᱩᱱᱱᱚ ᱞᱟᱹᱜᱤᱫ ᱛᱮ ᱤᱭᱩᱱᱤᱯᱷᱚᱨᱢ ᱥᱤᱵᱤᱞ ᱠᱳᱰ ᱡᱩᱫᱤ ᱟᱹᱜᱩᱭᱟᱭ, ᱯᱟᱨᱞᱟᱢᱮᱱᱴ ᱨᱮ ᱟᱹᱜᱩᱭᱟᱭ, ᱮᱱᱠᱷᱟᱱ ᱟᱜᱟᱢ ᱫᱤᱱ ᱨᱮ ᱱᱚᱣᱟ ᱟᱞᱮ ᱜᱟᱶᱛᱟ ᱯᱟᱥᱴᱟ ᱥᱮᱫ ᱠᱷᱚᱱ UCC go back! ᱟᱹᱫᱤᱵᱟᱹᱥᱤ ᱯᱟᱥᱴᱟ ᱥᱮᱫ ᱠᱷᱚᱱ ᱟᱹᱰᱤ ᱡᱳᱨᱫᱟᱨ ᱵᱤᱨᱳᱫᱷ ᱦᱩᱭᱩᱜᱼᱟ᱾ Go back! Go back, go back! ᱟᱞᱮ ᱛᱮᱦᱮᱧ ᱫᱤᱥᱚᱢ ᱨᱮ ᱥᱟᱸᱫᱮᱥ ᱞᱮ ᱮᱢᱟ ᱠᱚ ᱠᱟᱱᱟ, ᱚᱛ ᱛᱟᱢ, ᱦᱟᱥᱟ ᱛᱟᱢ, ᱡᱟᱹᱛᱤ ᱛᱟᱢ, ᱫᱷᱚᱨᱚᱢ ᱛᱟᱢ, ᱡᱩᱢᱤᱫ ᱵᱟᱠᱷᱟᱱ ᱫᱚ ᱪᱮᱫ ᱦᱚᱸ ᱵᱟᱹᱱᱩᱜ ᱛᱟᱢ᱾ ᱚᱱᱟᱛᱮ ᱛᱮᱦᱮᱧ ᱟᱹᱠᱤᱞ ᱵᱚᱱ ᱟᱨᱡᱟᱣ ᱢᱟ, ᱦᱟᱛᱟᱝ ᱵᱚᱱ ᱞᱟᱥᱮᱨ ᱢᱟ, ᱨᱟᱡᱽᱟᱹᱨᱤ ᱟᱹᱨᱩ ᱯᱷᱮᱨᱟᱣ ᱞᱟᱹᱜᱤᱫ ᱫᱮᱵᱚᱱ ᱡᱩᱢᱤᱫᱚᱜ ᱢᱟ᱾ ᱢᱩᱸᱡ ᱵᱷᱩᱠᱩ ᱞᱮᱠᱟ ᱫᱮᱵᱚᱱ ᱡᱩᱢᱤᱫᱚᱜᱼᱟ, ᱚᱯᱚᱨ ᱛᱤ ᱛᱮ ᱞᱟᱦᱟ ᱫᱮᱵᱚᱱ ᱛᱟᱲᱟᱢᱟ᱾ UCC go back! Go back, go back! UCC go back! Go back, go back! UCC go back! Go back, go back! UCC down, down! Down, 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 down! UCC down, down! Down, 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 down! UCC down, down! Down! ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾